ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱵᱟᱲᱟ ᱯᱮᱭᱟ? ᱟᱥᱚᱜ ᱠᱟᱹᱱᱟᱹᱧ ᱟᱯᱮ ᱥᱤᱨᱡᱚᱱᱤᱭᱟᱹᱣᱟᱜ ᱫᱟᱭᱟ ᱫᱩᱞᱟᱹᱲ ᱛᱮ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱮᱱᱟᱹᱧ ᱛᱟᱵᱚᱱᱟ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱫᱤᱥᱚᱢ ᱜᱩᱨᱩ ᱥᱤᱵᱩ ᱥᱚᱨᱮᱱ, ᱡᱟᱦᱟᱸᱭ ᱫᱚ ᱟᱵᱚ ᱱᱤᱛᱚᱜ ᱥᱟᱱᱟᱢ ᱦᱚᱲ ᱡᱟᱭᱡᱩᱜᱽ ᱞᱟᱹᱜᱤᱫ ᱮ ᱵᱟᱹᱜᱤᱭᱟᱜ ᱵᱚᱱᱟ᱾ ᱟᱫᱚ ᱩᱱᱤ ᱛᱮᱦᱮᱧ ᱚᱠᱟᱨᱮ ᱠᱚ ᱤᱫᱤᱭᱮᱫᱮ ᱠᱟᱱᱟ, ᱚᱠᱟᱨᱮ ᱩᱱᱤᱭᱟᱜ ᱜᱚᱡ ᱦᱚᱲᱢᱚ ᱠᱚ ᱛᱚᱯᱟᱭᱟ ᱥᱮ ᱠᱚ ᱡᱮᱨᱮᱫᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮᱵᱚᱱ ᱜᱟᱞᱢᱟᱨᱟᱜᱼᱟ᱾ ᱟᱨ ᱠᱟᱹᱴᱤᱡ ᱢᱟᱨᱟᱝ ᱵᱷᱤᱰᱤᱭᱳ ᱠᱞᱤᱯ ᱠᱚᱵᱚᱱ ᱩᱱᱤᱭᱟᱜ ᱵᱚᱱ ᱧᱮᱞᱟ, ᱪᱮᱫ ᱞᱮᱠᱟ ᱩᱱᱤ ᱚᱠᱟ ᱡᱟᱭᱜᱟ ᱨᱮᱠᱚ ᱤᱫᱤᱭᱮᱫᱮ ᱠᱟᱱᱟ ᱢᱮᱱᱛᱮ ᱟᱵᱚ ᱵᱚᱱ ᱵᱟᱲᱟᱭ ᱧᱟᱢᱟ᱾ ᱛᱚᱵᱮ ᱜᱟᱛᱮ ᱠᱚ, ᱫᱮᱞᱟ ᱵᱚᱱ ᱚᱱᱟ ᱠᱟᱹᱴᱤᱡ ᱢᱟᱨᱟᱝ ᱵᱷᱤᱰᱤᱭᱳ ᱠᱞᱤᱯ ᱜᱮᱵᱚᱱ ᱧᱮᱞ ᱞᱟᱦᱟ ᱞᱮᱜᱮ᱾ ᱜᱟᱛᱮ ᱠᱚ, ᱱᱚᱰᱮ ᱵᱚᱱ ᱧᱮᱞᱮᱫ ᱠᱟᱱᱟ ᱥᱤᱵᱩ ᱥᱚᱨᱮᱱᱟᱜ ᱦᱚᱲᱢᱚ ᱱᱚᱰᱮ ᱫᱚ ᱞᱚᱜ ᱠᱟᱱᱟ᱾ ᱟᱨ ᱛᱮᱦᱮᱧ ᱱᱚᱰᱮ ᱠᱚ ᱡᱮᱨᱮᱫ ᱮᱫᱮ ᱠᱟᱱᱟ ᱥᱤᱵᱩ ᱥᱚᱨᱮᱱ, ᱡᱟᱦᱟᱸᱭ ᱫᱚ ᱡᱷᱟᱲᱠᱷᱚᱸᱰ ᱨᱮᱱ ᱟᱹᱫᱤᱵᱟᱹᱥᱤ ᱨᱮᱱ ᱢᱟᱨᱟᱝ ᱱᱮᱛᱟᱭ ᱛᱟᱦᱮᱸ ᱠᱟᱱ ᱛᱟᱵᱚᱱ᱾ ᱟᱫᱚ ᱱᱚᱰᱮ ᱵᱚᱱ ᱧᱮᱞᱮᱫ ᱠᱚᱣᱟ, ᱱᱚᱰᱮ ᱛᱤᱱᱟᱹᱜ ᱦᱚᱲ ᱠᱚ ᱦᱮᱡ ᱠᱟᱱᱟ, ᱜᱚᱴᱟ ᱵᱷᱟᱨᱚᱛ ᱫᱤᱥᱚᱢ ᱠᱷᱚᱱ ᱢᱚᱱᱛᱨᱤ ᱠᱚᱦᱚᱸ ᱠᱚ ᱦᱮᱡ ᱠᱟᱱᱟ, ᱯᱟᱵᱽᱞᱤᱠ ᱠᱚᱦᱚᱸ, ᱥᱟᱱᱟᱢ ᱜᱮ ᱱᱩᱭᱟᱜ ᱡᱟᱦᱟᱸ ᱡᱮᱨᱮᱫᱚᱜ ᱠᱟᱱ ᱦᱚᱲᱢᱚ ᱨᱮᱠᱚ ᱥᱮᱞᱮᱫ ᱠᱟᱱᱟ᱾ ᱱᱚᱣᱟ ᱵᱷᱤᱲ ᱵᱚᱱ ᱧᱮᱞᱮᱫ ᱠᱟᱱ, ᱱᱚᱣᱟ ᱫᱚ ᱥᱤᱵᱩ ᱥᱚᱨᱮᱱᱟᱜ ᱢᱩᱪᱟᱹᱫ ᱢᱟᱦᱟ ᱨᱮᱭᱟᱜ ᱵᱷᱤᱲ ᱠᱟᱱᱟ᱾ ᱟᱵᱚ ᱱᱚᱰᱮ ᱦᱮᱢᱟᱱᱛ ᱥᱚᱨᱮᱱ ᱵᱚᱱ ᱧᱮᱞᱮ ᱠᱟᱱᱟ, ᱟᱡ ᱵᱟᱵᱟᱣᱟᱜ ᱠᱨᱤᱭᱟᱠᱨᱚᱢ ᱮ ᱠᱟᱹᱢᱤ ᱞᱟᱹᱜᱤᱫ, ᱚᱱᱟᱛᱮ ᱜᱷᱩᱴᱩᱝ ᱠᱟᱛᱮ ᱥᱟᱱᱟᱢ ᱦᱚᱲᱮ ᱧᱟᱯᱟᱢᱮᱫ ᱠᱚᱣᱟ᱾ ᱟᱨ ᱱᱚᱝᱠᱟ ᱞᱮᱠᱟᱛᱮ ᱩᱱᱤ ᱟᱡ ᱵᱟᱵᱟᱣᱟᱜ ᱡᱟᱦᱟᱸ ᱡᱮᱨᱮᱫ ᱠᱟᱹᱢᱤ ᱦᱚᱨᱟ ᱯᱩᱨᱟᱹᱜ ᱛᱟᱭᱟ ᱱᱟᱦᱟᱜ᱾ ᱱᱤᱛᱚᱜ ᱜᱮ ᱜᱷᱟᱴ ᱛᱮᱠᱚ ᱤᱫᱤᱭᱮᱭᱟ ᱱᱟᱦᱟᱜ᱾ ᱦᱮᱢᱟᱱᱛ ᱥᱚᱨᱮᱱ ᱴᱷᱮᱱ ᱟᱹᱰᱤ ᱜᱟᱱ ᱵᱷᱤᱲ, ᱱᱚᱜᱼᱚᱭ ᱧᱮᱞᱮᱫ ᱠᱚᱣᱟ ᱵᱚᱱ, ᱱᱚᱰᱮ ᱫᱚ ᱡᱮᱨᱮᱫ ᱤᱫᱤ ᱠᱟᱱᱟ ᱠᱚ, ᱚᱱᱟ ᱨᱮᱭᱟᱜ ᱜᱮ ᱫᱷᱩᱢᱟᱹ ᱠᱚ ᱚᱴᱟᱝᱚᱜ ᱠᱟᱱᱟ᱾ ᱟᱫᱚ ᱯᱩᱨᱟᱹ ᱥᱚᱢᱯᱩᱨᱱ ᱟᱹᱫᱤᱵᱟᱹᱥᱤᱭᱟᱜ ᱨᱤᱛᱤ ᱨᱮᱣᱟᱡᱽ ᱛᱮ ᱱᱚᱰᱮ ᱱᱩᱭᱟᱜ ᱢᱩᱪᱟᱹᱫ ᱢᱟᱦᱟ ᱨᱮᱭᱟᱜ ᱠᱟᱹᱢᱤ ᱦᱚᱨᱟ ᱫᱚ ᱯᱩᱨᱟᱹᱣᱮᱱ ᱛᱟᱭᱟ᱾ ᱟᱫᱚ ᱛᱚᱵᱮ ᱜᱟᱛᱮ ᱠᱚ, ᱱᱚᱣᱟ ᱵᱷᱤᱰᱤᱭᱳ ᱠᱞᱤᱯ ᱨᱮ ᱟᱵᱚ ᱵᱚᱱ ᱧᱮᱞ ᱠᱮᱫᱮᱭᱟ ᱥᱤᱵᱩ ᱥᱚᱨᱮᱱᱟᱜ ᱜᱚᱡ ᱦᱚᱲᱢᱚ ᱚᱠᱟ ᱡᱟᱭᱜᱟ ᱠᱚ ᱤᱫᱤᱭᱮᱫᱟ᱾ ᱛᱚ ᱩᱱᱤ ᱫᱚ ᱱᱤᱛᱚᱜ ᱟᱭᱟᱜ ᱡᱟᱦᱟᱸ ᱡᱟᱱᱟᱢ ᱚᱲᱟᱜ ᱠᱟᱱᱟ ᱱᱮᱢᱨᱟ, ᱱᱮᱢᱨᱟ ᱟᱛᱳ ᱠᱟᱱᱟ᱾ ᱟᱫᱚ ᱚᱸᱰᱮ ᱜᱮᱠᱚ ᱤᱫᱤᱭᱮᱭᱟ ᱟᱨ ᱚᱸᱰᱮ ᱜᱮᱠᱚ ᱡᱮᱨᱮᱫᱮ ᱪᱟᱦᱮ ᱠᱚ ᱛᱚᱯᱟᱭᱮᱭᱟ, ᱚᱱᱟ ᱦᱚᱸ ᱵᱷᱤᱰᱤᱭᱳ ᱦᱟᱸᱜ ᱦᱤᱡᱩᱜ ᱛᱟᱵᱚᱱ ᱜᱮᱭᱟ᱾ ᱟᱫᱚ ᱯᱷᱤᱞᱦᱟᱞ ᱫᱚ ᱛᱮᱦᱮᱧ ᱥᱤᱵᱩ ᱥᱚᱨᱮᱱ ᱠᱚ ᱤᱫᱤᱭᱮᱫᱮᱭᱟ, ᱚᱱᱟ ᱜᱮᱵᱚᱱ ᱵᱟᱰᱟᱭ ᱞᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱫᱤᱥᱚᱢ ᱜᱩᱨᱩ ᱥᱤᱵᱩ ᱥᱚᱨᱮᱱ, ᱡᱟᱦᱟᱸᱭ ᱫᱚ ᱡᱷᱟᱲᱠᱷᱚᱸᱰ ᱱᱚᱣᱟ ᱧᱩᱛᱩᱢ ᱵᱚᱱ ᱟᱸᱡᱚᱢᱮᱫ ᱠᱟᱱ, ᱱᱚᱣᱟᱭ ᱥᱤᱨᱡᱚᱱ ᱞᱮᱫᱟ᱾ ᱟᱨ ᱩᱱᱤ ᱫᱚ ᱱᱚᱣᱟ ᱡᱷᱟᱲᱠᱷᱚᱸᱰ ᱨᱟᱡᱽ ᱵᱤᱦᱟᱨ ᱠᱷᱚᱱᱮ ᱟᱞᱟᱜᱽ ᱞᱮᱫᱟ, ᱟᱞᱟᱜᱽ ᱟᱠᱟᱫᱟ᱾ ᱟᱨ ᱩᱱᱤ ᱫᱚ ᱤᱥᱞᱤᱭᱮ ᱟᱞᱟᱜᱽ ᱠᱮᱫᱟ, ᱪᱮᱫᱟᱜ ᱥᱮ ᱱᱚᱰᱮ ᱫᱚ ᱮᱠᱮᱱ ᱟᱹᱫᱤᱵᱟᱹᱥᱤ ᱜᱮ ᱰᱷᱮᱨ ᱠᱟᱭᱛᱮ ᱢᱮᱱᱟᱜ ᱵᱚᱱᱟ᱾ ᱟᱨ ᱱᱚᱣᱟ ᱫᱚ ᱟᱹᱫᱤᱵᱟᱹᱥᱤ ᱨᱟᱡᱽ ᱠᱟᱱ ᱜᱮᱭᱟ, ᱚᱱᱟᱛᱮ ᱩᱱᱤ ᱫᱚ ᱱᱚᱣᱟᱭ ᱟᱞᱟᱜᱽ ᱠᱮᱫᱟ᱾ ᱟᱨ ᱩᱱ ᱥᱚᱢᱚᱭ ᱨᱮ ᱡᱟᱦᱟᱸ ᱡᱟᱵ ᱟᱱᱫᱳᱞᱚᱱᱮ ᱥᱩᱨᱩ ᱞᱮᱫᱟ, ᱱᱚᱰᱮ ᱫᱚ ᱟᱵᱚ ᱦᱚᱲ ᱦᱚᱯᱚᱱ ᱥᱮ ᱟᱹᱫᱤᱵᱟᱹᱥᱤ ᱠᱚᱫᱚ ᱟᱹᱰᱤ ᱟᱸᱴ ᱢᱟᱦᱟᱡᱚᱱ ᱠᱚ ᱢᱟᱱᱮ ᱠᱚ ᱯᱟᱨᱮᱥᱟᱱ ᱟᱠᱟᱫ ᱵᱚᱱ ᱛᱟᱦᱮᱱᱟ, ᱡᱟᱢᱤᱱ ᱡᱟᱭᱫᱟᱫ ᱥᱟᱱᱟᱢ ᱠᱚ ᱨᱮᱡ ᱪᱟᱵᱟᱣ ᱟᱠᱟᱫ ᱵᱚᱱ ᱛᱟᱦᱮᱱᱟ᱾ ᱟᱨ ᱩᱱ ᱥᱚᱢᱚᱭ ᱨᱮᱜᱮ ᱢᱟᱦᱟᱡᱚᱱ ᱜᱮ ᱩᱱᱤ ᱟᱡ ᱵᱟᱵᱟ ᱠᱚ ᱜᱚᱡ ᱞᱮᱫᱮᱭᱟ᱾ ᱛᱚ ᱚᱱᱟ ᱨᱟᱸᱜᱟᱣ ᱛᱮᱜᱮ ᱩᱱᱤ ᱫᱚ ᱢᱤᱫᱴᱮᱱ ᱟᱱᱫᱳᱞᱚᱱᱮ ᱥᱩᱨᱩ ᱠᱮᱫᱟ᱾ ᱟᱨ ᱚᱱᱟ ᱟᱱᱫᱳᱞᱚᱱ ᱨᱮ ᱩᱱᱤ ᱫᱚ ᱯᱩᱨᱟᱹ ᱥᱚᱯᱷᱚᱞᱛᱟᱭ ᱧᱟᱢ ᱠᱮᱫᱟ᱾ ᱟᱨ ᱩᱱᱤ ᱫᱚ ᱥᱟᱱᱟᱢ ᱢᱟᱦᱟᱡᱚᱱ ᱞᱟᱜᱟ ᱠᱟᱛᱮ ᱛᱟᱵ ᱠᱮᱫ ᱠᱚᱣᱟ, ᱞᱟᱜᱟ ᱠᱮᱫ ᱠᱚᱣᱟᱭ᱾ ᱟᱨ ᱥᱟᱱᱟᱢ ᱦᱚᱲᱟᱜ ᱡᱟᱢᱤᱱ ᱡᱟᱦᱟᱸ ᱫᱚᱠᱚ ᱩᱱᱠᱩ ᱢᱟᱦᱟᱡᱚᱱ ᱠᱚ ᱦᱟᱲᱟᱯ ᱟᱠᱟᱫ ᱛᱟᱦᱮᱱ, ᱥᱟᱱᱟᱢ ᱦᱚᱲ ᱟᱯᱱᱟᱨᱟᱜ ᱡᱟᱢᱤᱱ ᱦᱩᱭᱮᱱ ᱛᱟᱠᱚᱣᱟ᱾ ᱟᱫᱚ ᱱᱚᱣᱟ ᱫᱚ ᱢᱤᱫᱴᱮᱱ ᱮᱠᱛᱟ, ᱢᱤᱫᱴᱮᱱ ᱡᱩᱢᱤᱫ ᱛᱟᱦᱮᱸ ᱠᱟᱱ ᱛᱮᱜᱮ ᱩᱱᱤ ᱫᱚ ᱱᱩᱱ ᱢᱟᱨᱟᱝ ᱫᱟᱲᱮᱭ ᱧᱟᱢ ᱠᱮᱫᱟ᱾ ᱟᱵᱚ ᱵᱚᱱ ᱵᱟᱲᱟᱭ ᱜᱮᱭᱟ ᱜᱟᱛᱮ ᱠᱚ, ᱡᱩᱢᱤᱫ ᱨᱮᱫᱚ ᱫᱟᱲᱮ ᱢᱮᱱᱟᱜᱼᱟ᱾ ᱟᱨ ᱩᱱ ᱥᱚᱢᱚᱭ ᱨᱮ ᱱᱚᱝᱠᱟ ᱩᱱᱤᱭᱮ ᱱᱮᱛᱨᱤᱛᱵ ᱞᱮᱫᱟ ᱡᱮ ᱩᱱᱤ ᱫᱚ ᱚᱠᱟᱴᱟᱜ ᱫᱷᱚᱨᱚᱢ ᱨᱮᱱ ᱦᱚᱲ ᱦᱚᱸ ᱩᱱᱤ ᱫᱚ ᱵᱟᱭ ᱵᱷᱮᱜᱟᱨ ᱞᱮᱫ ᱠᱚᱣᱟ᱾ ᱥᱟᱱᱟᱢ ᱢᱤᱞᱟᱹᱣ ᱠᱟᱛᱮ ᱩᱱᱤ ᱫᱚ ᱢᱤᱫ ᱥᱚᱸᱜᱮ ᱛᱮ ᱥᱟᱱᱟᱢ ᱦᱚᱲ ᱠᱚ ᱚᱱᱟ ᱞᱟᱹᱜᱤᱫ ᱠᱚ ᱢᱟᱦᱟᱡᱚᱱ ᱴᱷᱮᱡ ᱠᱚ ᱛᱟᱯᱟᱢᱚᱜ ᱠᱟᱱ ᱛᱟᱦᱮᱱᱟ᱾ ᱟᱨ ᱛᱟᱯᱟᱢ ᱠᱟᱛᱮ ᱞᱟᱜᱟ ᱠᱮᱫ ᱠᱚᱣᱟ᱾ ᱞᱟᱜᱟ ᱠᱟᱛᱮ ᱢᱤᱫᱴᱮᱱ ᱱᱚᱣᱟ ᱫᱤᱥᱚᱢ ᱨᱮ, ᱵᱷᱟᱨᱚᱛ ᱫᱤᱥᱚᱢ ᱫᱚ ᱪᱮᱫ ᱜᱚᱴᱟ ᱫᱩᱱᱤᱭᱟᱹ ᱨᱮ ᱩᱱᱤ ᱟᱹᱫᱤᱵᱟᱹᱥᱤ ᱦᱚᱲ ᱡᱟᱦᱟᱸ ᱫᱚ ᱵᱟᱠᱚ ᱧᱮᱞ ᱩᱨᱩᱢᱮᱫ ᱠᱚ ᱛᱟᱦᱮᱱᱟ ᱥᱮ ᱵᱟᱝᱠᱚ ᱵᱟᱲᱟᱭ ᱠᱟᱱ ᱛᱟᱦᱮᱱᱟ ᱡᱮ ᱟᱹᱫᱤᱵᱟᱹᱥᱤ ᱫᱚ ᱪᱤᱞᱤ ᱠᱟᱱᱟ ᱠᱚ, ᱥᱮ ᱟᱹᱫᱤᱵᱟᱹᱥᱤ ᱫᱚ ᱮᱠᱮᱱ ᱵᱤᱨ ᱵᱩᱨᱩ ᱨᱮᱜᱮ ᱛᱟᱦᱮᱱ ᱦᱚᱲ ᱠᱟᱱᱟ ᱠᱚ, ᱱᱚᱝᱠᱟ ᱢᱮᱱ ᱠᱟᱛᱮ ᱟᱹᱫᱤᱵᱟᱹᱥᱤ ᱫᱚᱠᱚ ᱢᱮᱛᱟ ᱵᱚᱱ ᱠᱟᱱ ᱛᱟᱦᱮᱱᱟ᱾ ᱢᱮᱱᱠᱷᱟᱱ ᱩᱱᱤ ᱱᱤᱛᱚᱜ ᱟᱵᱚᱭᱮ ᱯᱟᱦᱪᱟᱱᱮ ᱵᱮᱱᱟᱣᱟᱫ ᱵᱚᱱᱟ᱾ ᱟᱨ ᱱᱚᱝᱠᱟ ᱱᱩᱱ ᱢᱟᱨᱟᱝ ᱱᱮᱛᱟᱭ ᱛᱟᱦᱮᱸ ᱞᱮᱱᱟ ᱡᱮ ᱜᱚᱴᱟ ᱫᱤᱥᱚᱢ ᱨᱮ ᱩᱱᱤ ᱫᱚ ᱟᱵᱚ ᱦᱚᱲ ᱦᱚᱯᱚᱱ ᱥᱮ ᱟᱹᱫᱤᱵᱟᱹᱥᱤ ᱠᱚ ᱞᱟᱹᱜᱤᱫ ᱢᱤᱫᱴᱮᱱ ᱢᱟᱨᱥᱟᱞ ᱵᱟᱹᱛᱤᱭᱮ ᱡᱮᱨᱮᱫ ᱠᱮᱫᱟ᱾ ᱟᱨ ᱱᱚᱝᱠᱟ ᱞᱮᱠᱟᱛᱮ ᱩᱱᱤ ᱫᱚ ᱟᱹᱰᱤ ᱢᱟᱨᱟᱝ ᱱᱮᱛᱟᱭ ᱛᱟᱦᱮᱸ ᱠᱟᱱ ᱛᱟᱵᱚᱱᱟ᱾ ᱵᱤᱪᱠᱚᱢ ᱢᱮᱱ ᱠᱚ ᱩᱱᱤ ᱫᱚ ᱢᱤᱫᱴᱮᱱ ᱵᱷᱟᱜᱽᱣᱟᱱ ᱞᱮᱠᱟᱱ ᱦᱚᱲ ᱜᱮᱭ ᱛᱟᱦᱮᱸ ᱠᱟᱱ ᱛᱟᱵᱚᱱᱟ᱾ ᱩᱱᱤ ᱫᱚ ᱟᱹᱰᱤ ᱫᱤᱱ ᱠᱷᱚᱱ ᱫᱤᱞᱞᱤ ᱨᱮᱭᱟᱜ ᱥᱟᱨ ᱜᱟᱝᱜᱟᱨᱟᱢ ᱦᱚᱥᱯᱤᱴᱟᱞ ᱨᱮ ᱤᱞᱟᱡᱽ ᱦᱩᱭᱩᱜ ᱠᱟᱱ ᱛᱟᱭ ᱛᱟᱦᱮᱱᱟ, ᱨᱟᱱ ᱦᱚᱪᱚᱭᱮᱫᱮ ᱛᱟᱦᱮᱱᱟᱠᱚ᱾ ᱢᱮᱱᱠᱷᱟᱱ ᱨᱟᱱ ᱨᱟᱱ ᱛᱮᱜᱮ ᱩᱱᱤ ᱫᱚ ᱵᱟᱝᱜᱮᱭᱮ ᱵᱮᱥ ᱞᱮᱱᱟ ᱟᱨ ᱩᱱᱤ ᱫᱚᱭ ᱵᱚᱸᱜᱟ ᱛᱟᱞᱟᱭᱮᱱᱟ᱾ ᱟᱨ ᱮ ᱵᱚᱸᱜᱟ ᱛᱟᱞᱟᱭᱮᱱ ᱠᱷᱟᱱ ᱩᱱᱤ ᱫᱚ ᱟᱭᱟᱜ ᱡᱟᱱᱟᱢ ᱚᱲᱟᱜ ᱡᱟᱦᱟᱸ ᱨᱮ ᱱᱮᱢᱨᱟ ᱟᱛᱳ ᱠᱚ ᱢᱮᱛᱟᱜ ᱠᱟᱱ, ᱚᱸᱰᱮ ᱠᱚ ᱟᱹᱜᱩᱭᱮᱫᱮ ᱠᱟᱱᱟ ᱩᱱᱤᱭᱟᱜ ᱜᱚᱡ ᱦᱚᱲᱢᱚ᱾ ᱟᱨ ᱚᱱᱟ ᱫᱚ ᱚᱸᱰᱮ ᱜᱮᱠᱚ ᱢᱟᱱᱮ ᱠᱚ ᱡᱮᱨᱮᱫᱟ ᱦᱟᱸᱜ ᱥᱮᱠᱚ ᱛᱚᱯᱟᱭᱮᱭᱟ ᱱᱟᱦᱟᱜ᱾ ᱚᱱᱟ ᱫᱚ ᱦᱟᱸᱜ ᱵᱷᱤᱰᱤᱭᱳ ᱨᱮ ᱦᱤᱡᱩᱜ ᱜᱮᱭᱟ, ᱧᱮᱞ ᱟᱵᱚᱱ ᱦᱟᱸᱜ ᱪᱮᱫ ᱞᱮᱠᱟ ᱩᱱᱤᱭᱟᱜ ᱚᱱᱛᱤᱢ ᱥᱚᱝᱥᱠᱟᱨ ᱦᱩᱭᱩᱜ ᱠᱟᱱᱟ, ᱚᱱᱛᱤᱢ ᱵᱤᱫᱟᱭ ᱦᱩᱭᱩᱜ ᱠᱟᱱᱟ, ᱚᱱᱟ ᱠᱚ ᱥᱟᱱᱟᱢ ᱵᱚᱱ ᱧᱮᱞᱟ ᱱᱟᱦᱟᱜ᱾ ᱟᱫᱚ ᱱᱚᱜᱼᱚᱭ ᱱᱚᱝᱠᱟ ᱱᱩᱭ ᱟᱵᱚᱨᱮᱱ ᱢᱟᱨᱟᱝ ᱱᱮᱛᱟ, ᱟᱹᱫᱤᱵᱟᱹᱥᱤ ᱠᱚᱨᱮᱱ ᱫᱚ ᱵᱩᱡᱽ ᱠᱟᱜᱼᱟ ᱵᱚᱱ ᱢᱟᱨᱟᱝ ᱱᱮᱛᱟᱭ ᱛᱟᱦᱮᱸ ᱠᱟᱱ ᱛᱟᱵᱚᱱᱟ, ᱥᱮ ᱩᱱᱤ ᱵᱟᱫᱚᱞᱟᱛ ᱜᱮ ᱱᱤᱛᱚᱜ ᱟᱵᱚ ᱜᱚᱴᱟ ᱫᱤᱥᱚᱢ ᱥᱮ ᱜᱚᱴᱟ ᱫᱩᱱᱤᱭᱟᱹ ᱨᱮᱱ ᱦᱚᱲ ᱠᱚ ᱯᱟᱦᱪᱟᱱ ᱟᱠᱟᱫ ᱵᱚᱱᱟ ᱥᱮᱠᱚ ᱧᱮᱞ ᱩᱨᱩᱢᱮᱫ ᱵᱚᱱᱟ ᱡᱮ ᱢᱮᱱᱛᱮ ᱱᱩᱠᱩ ᱫᱚ ᱟᱹᱫᱤᱵᱟᱹᱥᱤ ᱠᱟᱱᱟ ᱠᱚ ᱥᱮ ᱱᱩᱠᱩ ᱦᱚᱸ ᱢᱤᱫᱴᱮᱱ ᱯᱟᱦᱪᱟᱱ ᱢᱮᱱᱟᱜ ᱛᱟᱠᱚᱣᱟ᱾ ᱟᱨ ᱵᱟᱝᱠᱷᱟᱱ ᱫᱚ ᱞᱟᱦᱟ ᱫᱚ ᱟᱵᱚ ᱫᱚ ᱪᱤᱞᱤ ᱠᱟᱱᱟ ᱵᱚᱱ ᱵᱟᱝ ᱠᱟᱱᱟ ᱵᱚᱱ, ᱩᱱᱠᱩ ᱵᱤᱨ ᱡᱟᱱᱣᱟᱨ ᱞᱮᱠᱟ ᱠᱚ ᱢᱚᱱᱮᱭᱮᱫ ᱵᱚᱱ ᱛᱟᱦᱮᱱᱟ, ᱚᱱᱠᱟ ᱠᱚ ᱞᱮᱠᱷᱟᱭᱮᱫ ᱵᱚᱱ ᱛᱟᱦᱮᱱᱟ᱾ ᱢᱮᱱᱠᱷᱟᱱ ᱥᱤᱵᱩ ᱥᱚᱨᱮᱱ ᱡᱚᱠᱷᱚᱱᱮ ᱟᱱᱫᱳᱞᱚᱱᱮ ᱥᱩᱨᱩ ᱠᱮᱫᱟ, ᱩᱱ ᱠᱷᱚᱱ ᱜᱮ ᱟᱵᱚ ᱫᱚ ᱵᱟᱰᱟᱭ ᱠᱚ ᱫᱷᱩᱨᱟᱹᱣ ᱮᱱᱟ ᱟᱨ ᱵᱟᱰᱟᱭ ᱩᱨᱩᱢ ᱠᱮᱫ ᱵᱚᱱᱟ ᱠᱚ᱾ ᱟᱵᱚᱨᱮᱱ ᱦᱚᱲ ᱠᱚᱦᱚᱸ ᱟᱹᱰᱤ ᱟᱸᱴ ᱠᱚ ᱚᱞ ᱯᱟᱲᱦᱟᱣᱮᱱ ᱛᱟᱵᱚᱱᱟ᱾ ᱩᱱᱤ ᱯᱨᱚᱛᱮᱠ ᱵᱷᱟᱥᱚᱱ ᱥᱮ ᱯᱨᱚᱛᱮᱠ ᱢᱤᱴᱤᱝ ᱨᱮ ᱢᱮᱱᱮᱫ ᱛᱟᱵᱚᱱ ᱛᱟᱦᱮᱱᱟ ᱡᱮ ᱢᱮᱱᱛᱮ ᱚᱞᱚᱜ ᱛᱟᱵᱚᱱ ᱯᱮ, ᱯᱟᱲᱦᱟᱜ ᱛᱟᱵᱚᱱ ᱯᱮ᱾ ᱟᱨ ᱥᱟᱹᱨᱤᱜᱮ ᱚᱱᱠᱟ ᱨᱚᱲ ᱨᱚᱲ ᱛᱮᱜᱮ ᱟᱭᱢᱟ ᱦᱚᱲ ᱠᱚ ᱚᱞ ᱯᱟᱲᱦᱟᱣᱮᱱ ᱛᱟᱵᱚᱱ ᱛᱮ ᱱᱤᱛᱚᱜ ᱩᱱᱠᱩᱣᱟᱜ ᱥᱟᱱᱟᱢ ᱦᱚᱲᱟᱜ ᱵᱷᱟᱜᱮ ᱯᱟᱦᱪᱟᱱ ᱦᱚᱸ ᱵᱮᱱᱟᱣᱱᱟ ᱟᱨ ᱡᱚᱛᱚ ᱦᱚᱲᱟᱜ ᱯᱟᱦᱪᱟᱱ ᱵᱮᱱᱟᱣᱮᱱ ᱛᱟᱵᱚᱱᱟ᱾ ᱟᱨ ᱱᱤᱛᱚᱜ ᱡᱷᱟᱲᱠᱷᱚᱸᱰ ᱨᱮᱱ ᱢᱟᱥᱤᱦᱟ ᱠᱚ ᱢᱮᱛᱟᱭ ᱠᱟᱱᱟ ᱫᱤᱥᱚᱢ ᱜᱩᱨᱩ ᱥᱤᱵᱩ ᱥᱚᱨᱮᱱ ᱫᱚ᱾ ᱥᱟᱹᱨᱤᱜᱮ ᱩᱱᱤ ᱟᱹᱫᱤᱵᱟᱹᱥᱤ ᱠᱚ ᱞᱟᱹᱜᱤᱫ ᱥᱮ ᱦᱚᱲ ᱦᱚᱯᱚᱱ ᱠᱚ ᱞᱟᱹᱜᱤᱫ ᱫᱚ ᱟᱹᱰᱤ ᱵᱷᱟᱹᱜᱤ ᱦᱚᱲ ᱜᱮᱭ ᱛᱟᱦᱮᱸ ᱠᱟᱱᱟ, ᱢᱮᱱᱠᱷᱟᱱ ᱮᱴᱟᱜ ᱡᱟᱹᱛ ᱥᱮ ᱮᱴᱟᱜ ᱢᱟᱦᱟᱡᱚᱱ ᱠᱚᱨᱮᱱ ᱫᱚ ᱩᱱᱤ ᱫᱚ ᱫᱩᱥᱢᱟᱱᱮ ᱛᱟᱦᱮᱸ ᱞᱮᱱᱟ᱾ ᱮᱱᱛᱮ ᱢᱟᱦᱟᱡᱚᱱ ᱠᱚᱫᱚ ᱩᱱᱤ ᱵᱟᱝ ᱠᱚ ᱠᱩᱥᱤᱭᱟᱭ ᱠᱟᱱ ᱛᱟᱦᱮᱱᱟ, ᱚᱱᱟᱛᱮ ᱟᱹᱰᱤ ᱫᱷᱟᱣ ᱩᱱᱤ ᱜᱚᱡᱮ ᱨᱮᱭᱟᱜ ᱯᱚᱱᱛᱷᱟ ᱦᱚᱸᱠᱚ ᱵᱮᱱᱟᱣ ᱠᱮᱫᱟ᱾ ᱢᱮᱱᱠᱷᱟᱱ ᱥᱤᱨᱡᱚᱱ ᱵᱟᱵᱟᱣᱟᱜ ᱞᱤᱞᱟᱹ ᱠᱟᱱᱟ, ᱡᱟᱦᱟᱸᱭ ᱦᱚᱲ ᱜᱮᱢ ᱡᱟᱦᱟᱸ ᱞᱮᱠᱟᱭ, ᱡᱩᱫᱤ ᱩᱱᱤᱭᱟᱜ ᱫᱤᱱ ᱥᱮ ᱥᱚᱢᱚᱭ ᱵᱟᱝ ᱛᱤᱭᱳᱜ ᱠᱚᱜ ᱠᱷᱟᱡ, ᱟᱢ ᱫᱚ ᱩᱱᱤᱭᱟᱜ ᱪᱮᱫ ᱠᱚ ᱢᱮᱱᱟ, ᱵᱟᱞ ᱦᱚᱸ ᱵᱟᱢ ᱵᱟᱸᱠᱟ ᱫᱟᱲᱮᱭᱟᱛᱟᱭᱟ᱾ ᱟᱨ ᱟᱭᱢᱟ ᱞᱮᱠᱟᱱ ᱫᱩᱠ ᱮ ᱡᱷᱮᱞᱟᱣ ᱠᱮᱫᱟ, ᱡᱮᱞ ᱮ ᱪᱟᱞᱟᱣ ᱞᱮᱱᱟ, ᱟᱭᱢᱟ ᱞᱮᱠᱟᱱᱟᱜ ᱠᱮᱥ ᱢᱚᱠᱟᱫᱚᱢᱟ ᱩᱱᱤ ᱩᱯᱚᱨ ᱛᱮ ᱯᱟᱲᱟᱣ ᱞᱮᱱᱟ᱾ ᱢᱮᱱᱠᱷᱟᱱ ᱥᱟᱱᱟᱢ ᱠᱮᱥ ᱢᱚᱠᱟᱫᱚᱢᱟ ᱠᱷᱚᱱ ᱩᱱᱤ ᱨᱤᱦᱟᱭ ᱧᱟᱢ ᱠᱮᱫᱟ᱾ ᱟᱨ ᱱᱚᱝᱠᱟ ᱞᱮᱠᱟᱛᱮ ᱩᱱᱤ ᱫᱚ ᱢᱟᱱᱮ ᱱᱚᱣᱟ ᱡᱷᱟᱲᱠᱷᱚᱸᱰ ᱨᱟᱡᱽ ᱦᱚᱸᱭ ᱟᱞᱟᱜᱽ ᱠᱮᱫᱟ᱾ ᱩᱱᱤ ᱥᱟᱹᱨᱤᱜᱮ ᱢᱤᱫᱴᱮᱱ ᱥᱟᱪᱟᱭ ᱦᱚᱲ ᱜᱮᱭ ᱛᱟᱦᱮᱸ ᱠᱟᱱᱟ, ᱚᱱᱟ ᱛᱮᱜᱮ ᱩᱱᱤ ᱫᱚᱭ ᱢᱟᱱᱮ ᱥᱟᱱᱟᱢ ᱡᱟᱭᱜᱟ ᱨᱮ ᱡᱤᱛᱠᱟᱹᱨᱮ ᱧᱟᱢ ᱠᱮᱫᱟ᱾ ᱯᱮ ᱫᱷᱟᱣ ᱩᱱᱤ ᱦᱚᱸ ᱢᱩᱠᱷᱭᱚᱢᱚᱱᱛᱨᱤ ᱦᱚᱸ ᱡᱷᱟᱲᱠᱷᱚᱸᱰ ᱨᱮᱱᱮ ᱵᱮᱱᱟᱣ ᱮᱱᱟ᱾ ᱟᱫᱚ ᱩᱱᱤ ᱴᱷᱮᱱ ᱩᱱᱟᱹᱜ ᱯᱟᱨᱴᱤ ᱨᱮᱭᱟᱜ ᱜᱨᱳᱛᱷ ᱵᱟᱝ ᱛᱟᱦᱮᱸ ᱞᱮᱱ ᱛᱟᱭᱟ, ᱥᱮ ᱩᱱᱤ ᱥᱟᱯᱳᱨᱴ ᱵᱟᱝ ᱛᱟᱦᱮᱸ ᱞᱮᱱ ᱛᱟᱭᱟ, ᱚᱱᱟᱛᱮ ᱩᱱᱤ ᱫᱚ ᱢᱟᱱᱮ ᱯᱩᱨᱱ ᱵᱚᱦᱩᱢᱚᱛ ᱛᱮᱫᱚ ᱵᱟᱭ ᱵᱮᱱᱟᱣ ᱞᱮᱱᱟ᱾ ᱦᱟᱱᱛᱮ ᱱᱟᱛᱮ ᱠᱷᱚᱡ ᱪᱮᱫ ᱠᱚ ᱢᱮᱱᱟ, ᱡᱩᱢᱤᱫ ᱠᱟᱛᱮ ᱜᱮ ᱵᱮᱱᱟᱣ ᱞᱮᱱᱟ, ᱜᱚᱴᱵᱚᱱᱫᱷᱚᱱ ᱥᱚᱨᱠᱟᱨ ᱜᱮ ᱵᱮᱱᱟᱣ ᱞᱮᱫᱟ, ᱢᱮᱱᱠᱷᱟᱱ ᱯᱮ ᱫᱚ ᱢᱩᱠᱷᱭᱚᱢᱚᱱᱛᱨᱤ ᱵᱮᱱᱟᱣ ᱞᱮᱱ ᱜᱮᱭᱟ᱾ ᱢᱟᱱᱮ ᱟᱭᱟᱜ ᱠᱩᱠᱢᱩ ᱡᱮ ᱠᱚ ᱛᱟᱦᱮᱸ ᱞᱮᱱ ᱛᱟᱭᱟ, ᱚᱱᱟ ᱫᱚ ᱥᱟᱱᱟᱢᱮ ᱯᱩᱨᱟᱹᱣ ᱠᱮᱫ ᱛᱟᱭᱟ᱾ ᱟᱨ ᱞᱟᱥᱴ ᱨᱮ ᱩᱱᱤ ᱱᱚᱣᱟ ᱦᱚᱸᱭ ᱧᱮᱞ ᱛᱚᱨᱟ ᱠᱮᱫᱟ ᱡᱮ ᱱᱚᱣᱟ ᱡᱷᱟᱲᱠᱷᱚᱸᱰ ᱯᱨᱚᱫᱮᱥ ᱨᱮ ᱟᱡ ᱨᱮᱱ ᱦᱚᱯᱚᱱ ᱥᱮ ᱠᱤᱢᱤᱱ ᱪᱮᱫ ᱞᱮᱠᱟ ᱠᱚ ᱨᱟᱡᱮᱫ ᱠᱟᱱᱟ ᱢᱮᱱᱛᱮ᱾ ᱩᱱᱤᱭᱟᱜ ᱥᱟᱱᱟᱢ ᱠᱩᱠᱢᱩ ᱴᱷᱟᱹᱠᱩᱨ ᱡᱤ ᱯᱩᱨᱟᱹᱣ ᱟᱠᱟᱫ ᱛᱟᱭᱟᱭ, ᱱᱚᱝᱠᱟ ᱵᱚᱱ ᱢᱮᱱ ᱠᱮᱭᱟ ᱢᱤᱫ ᱠᱟᱛᱷᱟ ᱛᱮ᱾ ᱟᱨ ᱩᱱᱤ ᱨᱮᱱ ᱟᱹᱰᱤᱜᱟᱱ ᱢᱟᱱᱮ ᱪᱟᱦᱮᱛᱟ ᱦᱚᱸ ᱱᱤᱛᱚᱜ ᱠᱚ ᱦᱩᱭ ᱠᱟᱱᱟ ᱥᱮ ᱢᱮᱫ ᱠᱚ ᱛᱟᱦᱮᱸ ᱞᱮᱱ ᱛᱟᱭᱟ᱾ ᱟᱫᱚ ᱟᱵᱚ ᱵᱚᱱ ᱵᱟᱲᱟᱭ ᱜᱮᱭᱟ, ᱩᱱᱤᱭᱟᱜ ᱡᱚᱠᱷᱚᱱ ᱫᱤᱞᱞᱤ ᱜᱚᱝᱜᱟᱨᱟᱢ ᱦᱚᱥᱯᱤᱴᱟᱞ ᱨᱮ ᱨᱩᱣᱟᱹᱜ ᱠᱟᱱ ᱛᱟᱦᱮᱱᱟ, ᱩᱱ ᱚᱠᱛᱮ ᱦᱚᱸ ᱥᱟᱱᱟᱢ ᱯᱟᱨᱴᱤ ᱨᱮᱱ ᱱᱮᱛᱟ ᱠᱚ ᱩᱱᱤ ᱧᱟᱯᱟᱢᱚᱜ ᱠᱚ ᱦᱮᱡ ᱮᱱᱟ᱾ ᱯᱷᱤᱨ ᱩᱱᱤ ᱡᱚᱠᱷᱚᱱ ᱡᱤᱣᱤ ᱪᱟᱞᱟᱣᱮᱱ ᱛᱟᱭᱟ ᱩᱱᱤᱭᱟᱜ, ᱩᱱ ᱨᱮᱦᱚᱸ ᱩᱱᱤᱭᱟᱜ ᱜᱚᱡ ᱦᱚᱲᱢᱚ ᱧᱮᱞ ᱞᱟᱹᱜᱤᱫ ᱛᱮ ᱩᱱᱤ ᱴᱷᱮᱱ ᱠᱚ ᱦᱮᱡ ᱮᱱᱟ᱾ ᱭᱟᱦᱟᱸ ᱛᱟᱠ ᱠᱤ ᱯᱨᱚᱫᱷᱟᱱ ᱢᱚᱱᱛᱨᱤ ᱱᱟᱨᱮᱱᱫᱨᱚ ᱢᱳᱫᱤ ᱦᱚᱸ ᱩᱱᱤ ᱧᱮᱞ ᱤᱫᱤ ᱠᱮᱫᱮᱭᱟᱭ᱾ ᱟᱫᱚ ᱱᱚᱝᱠᱟ ᱞᱮᱠᱟᱛᱮ ᱡᱟᱦᱟᱸ ᱛᱤᱱᱟᱹᱜ ᱜᱮ ᱛᱟᱯᱟᱢ ᱡᱷᱟᱜᱽᱲᱟ ᱛᱟᱦᱮᱱ, ᱢᱮᱱᱠᱷᱟᱱ ᱱᱚᱣᱟ ᱦᱚᱲᱢᱚ ᱡᱚᱠᱷᱚᱱ ᱦᱚᱲᱢᱚ ᱠᱷᱚᱱ ᱟᱛᱢᱟ ᱩᱰᱩᱠ ᱞᱮᱱᱠᱷᱟᱱ ᱫᱚ ᱥᱟᱱᱟᱢ ᱦᱚᱲ ᱜᱮ ᱫᱩᱠ ᱫᱚᱵᱚ ᱵᱩᱡᱷᱟᱹᱣ ᱜᱮᱭᱟ᱾ ᱫᱩᱥᱢᱟᱱ ᱦᱚᱸ ᱢᱤᱫ ᱜᱷᱟᱹᱲᱤ ᱞᱟᱹᱜᱤᱫ ᱫᱚ ᱫᱩᱠᱮ ᱵᱩᱡᱷᱟᱹᱣ ᱜᱮᱭᱟ᱾ ᱚᱱᱟ ᱞᱮᱠᱟᱜᱮ ᱡᱟᱦᱟᱸᱭ ᱮᱴᱟᱜ ᱯᱟᱨᱴᱤ ᱥᱮ ᱡᱟᱦᱟᱸᱭ ᱦᱚᱲ ᱜᱮ ᱩᱱᱤ ᱠᱚ ᱨᱟᱸᱜᱟᱣᱟᱭ ᱠᱟᱱ ᱛᱟᱦᱮᱸᱱ, ᱠᱚ ᱮᱫᱽᱨᱮᱭᱟᱭ ᱠᱟᱱ ᱛᱟᱦᱮᱸᱱ, ᱥᱟᱱᱟᱢ ᱜᱮ ᱩᱱᱤ ᱴᱷᱮᱡ, ᱩᱱᱤᱭᱟᱜ ᱢᱟᱱᱮ ᱜᱚᱡ ᱦᱚᱲᱢᱚ ᱴᱷᱮᱡ ᱦᱮᱡ ᱠᱟᱛᱮ ᱡᱚᱦᱟᱨ ᱟᱫᱮᱭᱟᱠᱚ᱾ ᱟᱨ ᱱᱚᱝᱠᱟ ᱞᱮᱠᱟᱛᱮ ᱩᱱᱤᱭᱟᱜ ᱫᱤᱞᱞᱤ ᱜᱚᱝᱜᱟᱨᱟᱢ ᱦᱚᱥᱯᱤᱴᱟᱞ ᱠᱷᱚᱱ ᱫᱚ ᱱᱮᱢᱨᱟ ᱟᱛᱳ ᱛᱮᱠᱚ ᱟᱹᱜᱩ ᱠᱮᱫ ᱛᱟᱭᱟ᱾ ᱛᱚ ᱫᱤᱞᱞᱤ ᱨᱮᱜᱮ ᱨᱟᱥᱴᱨᱚᱯᱚᱛᱤ ᱫᱨᱳᱯᱚᱫᱤ ᱢᱩᱨᱢᱩ ᱦᱚᱸ ᱦᱮᱡ ᱞᱮᱱᱟᱭ, ᱩᱱᱤ ᱧᱮᱞ ᱤᱫᱤ ᱠᱮᱫᱮᱭᱟ᱾ ᱟᱫᱚ ᱜᱟᱛᱮ ᱠᱚ, ᱱᱮᱢᱨᱟ ᱦᱮᱡ ᱠᱟᱛᱮ ᱩᱱᱤᱭᱟᱜ ᱚᱱᱛᱤᱢ ᱥᱚᱝᱥᱠᱟᱨ ᱥᱮ ᱚᱱᱛᱤᱢ ᱵᱤᱫᱟᱭ ᱫᱚ ᱱᱮᱢᱨᱟ ᱟᱛᱳ ᱨᱮᱜᱮ ᱦᱩᱭᱩᱜ ᱛᱟᱭᱟ᱾ ᱟᱫᱚ ᱚᱸᱰᱮᱱᱟᱜ ᱞᱟᱭᱤᱵᱷ ᱵᱷᱤᱰᱤᱭᱳ ᱦᱚᱸ ᱱᱟᱦᱟᱜ ᱵᱚᱱ ᱧᱮᱞᱟ᱾ ᱟᱫᱚ ᱛᱮᱦᱮᱧ ᱫᱚ ᱩᱱᱤᱭᱟᱜ ᱟᱛᱳ ᱨᱮ ᱪᱮᱫ ᱞᱮᱠᱟ ᱠᱚ ᱟᱹᱜᱩ ᱠᱮᱫᱮᱭᱟ, ᱚᱱᱟ ᱠᱚᱜᱮ ᱵᱚᱱ ᱵᱩᱡᱽ ᱵᱟᱲᱟ ᱠᱮᱫᱟ᱾ ᱟᱫᱚ ᱱᱚᱜᱼᱚᱭ ᱟᱹᱫᱤᱵᱟᱹᱥᱤ ᱨᱮᱱ ᱢᱟᱹᱥᱤᱦᱟ ᱡᱟᱦᱟᱸᱭ ᱛᱟᱦᱮᱸ ᱠᱟᱱ, ᱩᱱᱤ ᱫᱚ ᱟᱵᱚ ᱥᱟᱢᱟᱝ ᱠᱷᱚᱱ ᱮ ᱪᱟᱞᱟᱣ ᱮᱱᱟ ᱥᱮ ᱡᱟᱭᱡᱩᱜᱽ ᱞᱟᱹᱜᱤᱫ ᱮ ᱥᱟᱺᱜᱤᱧ ᱩᱛᱟᱹᱨ ᱮᱱᱟ᱾ ᱢᱟ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮ᱾ ᱟᱨᱦᱚᱸ ᱵᱚᱱ ᱧᱟᱯᱟᱢᱟ ᱱᱟᱦᱟᱜ ᱱᱮᱠᱥᱴ ᱵᱷᱤᱰᱤᱭᱳ ᱨᱮ᱾ ᱛᱚ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾